ᱥᱟᱱᱟᱢ ᱠᱚᱜᱮ ᱡᱚᱦᱟᱨ ᱜᱮ ᱟᱨ ᱱᱚᱣᱟ ᱵᱷᱤᱰᱤᱭᱳ ᱨᱮ ᱢᱳᱥᱴ welcome ᱢᱮᱱᱟᱜ ᱠᱟᱫᱟ᱾ ᱛᱚᱵᱮ ᱵᱚᱭᱦᱟ ᱠᱚ, ᱵᱟᱲᱟᱭ ᱜᱮᱭᱟ ᱯᱮ, ᱡᱟᱦᱟᱸ ᱫᱚ 14 ᱡᱩᱞᱟᱭ 2 ᱵᱟᱡᱮ ᱞᱮᱠᱟ ᱪᱚᱱᱫᱨᱚᱭᱟᱱ 3 ᱠᱚ ᱟᱲᱟᱜ ᱠᱮᱫᱟ, ᱡᱟᱦᱟᱸ ᱫᱚ ᱪᱟᱸᱫᱳ ᱢᱟᱢᱟ ᱴᱷᱮᱡ ᱪᱟᱞᱟᱜ ᱞᱟᱹᱜᱤᱫ, ᱭᱟᱱᱤ ᱠᱤ ᱪᱟᱸᱫᱽ ᱴᱷᱮᱡ ᱥᱮᱴᱮᱨᱚᱜ ᱞᱟᱹᱜᱤᱫ ᱨᱚᱠᱮᱴ ᱠᱚ ᱟᱲᱟᱜ ᱠᱮᱫᱟ᱾ ᱟᱨ ᱱᱚᱣᱟ ᱛᱟᱞᱟᱨᱮ ᱟᱵᱚ ᱥᱟᱱᱛᱟᱞ ᱦᱚᱯᱚᱱ ᱵᱤᱜᱽᱜᱟᱱᱤᱠ ᱢᱮᱱᱟᱜ ᱠᱚᱣᱟ ᱥᱮ ᱵᱟᱹᱱᱩᱜ ᱠᱚᱣᱟ, ᱟᱨ ᱛᱤᱥ ᱮ ᱛᱤᱭᱟᱹᱜ ᱠᱮᱫᱟ, ᱱᱚᱣᱟ ᱡᱚᱛᱚ ᱵᱚᱱ ᱵᱟᱲᱟᱭᱟ᱾ ᱵᱮᱜᱚᱨ ᱥᱠᱤᱯ ᱛᱮ ᱢᱩᱪᱟᱹᱫ ᱫᱷᱟᱹᱨᱤᱡ ᱱᱚᱣᱟ ᱵᱷᱤᱰᱤᱭᱳ ᱫᱟᱭᱟ ᱠᱟᱛᱮ ᱧᱮᱞ ᱛᱟᱵᱚᱱ ᱯᱮ, ᱧᱮᱞ ᱢᱩᱪᱟᱹᱫ ᱛᱟᱵᱚᱱ ᱯᱮ᱾ ᱫᱮᱞᱟ ᱛᱚᱵᱮ ᱵᱚᱱ ᱧᱮᱞ ᱠᱟᱜ ᱜᱮ᱾ ᱛᱚᱵᱮ ᱵᱚᱭᱦᱟ ᱠᱚ, ᱚᱱᱮ ᱯᱮ ᱧᱮᱞᱮᱫ ᱠᱟᱱ ᱡᱟᱦᱟᱸ ᱫᱚ ᱨᱚᱠᱮᱴ ᱨᱮᱱᱟᱜ ᱥᱮᱴᱮᱞᱟᱭᱤᱴ ᱪᱟᱸᱫᱳ ᱵᱮᱲᱦᱟᱭ ᱛᱮ ᱟᱹᱪᱩᱨᱚᱜ ᱠᱟᱱᱟ, ᱱᱚᱣᱟ ᱜᱮᱵᱚᱱ ᱢᱮᱛᱟᱜ ᱠᱟᱱᱟ ᱨᱚᱠᱮᱴ ᱨᱮᱱᱟᱜ ᱥᱮᱴᱮᱞᱟᱭᱤᱴ ᱫᱚ᱾ ᱟᱨ ᱚᱸᱰᱮ ᱜᱮ ᱪᱟᱸᱫᱳ, ᱡᱟᱦᱟᱸ ᱫᱚ ᱧᱤᱫᱟᱹ ᱪᱟᱸᱫᱳ ᱴᱷᱮᱡ ᱥᱮᱴᱮᱨ ᱟᱠᱟᱱᱟ ᱟᱨ ᱱᱚᱜᱼᱚ ᱱᱚᱝᱠᱟ ᱯᱷᱮᱰᱚᱜ ᱠᱟᱱᱟ᱾ ᱧᱮᱞ ᱫᱟᱲᱮᱭᱟᱜ ᱠᱟᱱ ᱯᱮ, ᱱᱚᱝᱠᱟ ᱞᱟᱭᱤᱴ ᱮ ᱟᱲᱟᱜ ᱠᱮᱫᱟ ᱟᱨ ᱚᱸᱰᱮ ᱥᱚᱯᱷᱴ ᱞᱮᱱᱰᱤᱝ ᱦᱩᱭᱩᱜ ᱠᱟᱱᱟ, ᱡᱟᱦᱟᱸ ᱫᱚ ᱱᱚᱰᱮ ᱤᱥᱨᱳ ᱠᱳᱢᱯᱟᱱᱤ, ᱭᱟᱱᱤ ᱠᱤ ᱵᱤᱜᱽᱜᱟᱱᱤᱠ ᱠᱚ ᱚᱸᱰᱮ ᱠᱚ ᱟᱹᱰᱤ ᱨᱟᱹᱥᱠᱟᱹ ᱠᱚ ᱟᱹᱭᱠᱟᱹᱣ ᱮᱫᱟ, ᱪᱮᱫᱟᱜ ᱥᱮ ᱤᱱᱰᱤᱭᱟ ᱠᱷᱚᱡ ᱵᱤᱠᱨᱚᱢ ᱞᱮᱱᱰᱤᱝ ᱠᱟᱱᱟ, ᱪᱟᱸᱫᱳ ᱢᱟᱢᱟ ᱴᱷᱮᱡ ᱛᱤᱭᱟᱹᱜ ᱠᱟᱱᱟ᱾ ᱟᱨ ᱵᱚᱭᱦᱟ ᱠᱚ, ᱱᱩᱭ ᱡᱚᱦᱟᱨ ᱠᱟᱜ, ᱱᱩᱭᱟᱜ ᱧᱩᱛᱩᱢ ᱫᱚ ᱦᱩᱭᱩᱜ ᱠᱟᱱᱟ ᱥᱤᱵ ᱥᱚᱝᱠᱚᱨ ᱵᱮᱥᱨᱟ ᱟᱨ ᱤᱥᱨᱳ ᱨᱮᱱ ᱵᱤᱜᱽᱜᱟᱱᱤᱠ ᱠᱟᱱᱟᱭ᱾ ᱱᱩᱭᱟᱜ ᱟᱹᱛᱩ ᱧᱩᱛᱩᱢ ᱫᱚ ᱦᱩᱭᱩᱜ ᱠᱟᱱᱟ ᱵᱮᱞᱰᱤ ᱵᱷᱩᱴᱠᱟᱱᱰ ᱟᱨ ᱵᱳᱠᱟᱨᱳ ᱡᱷᱟᱲᱠᱷᱚᱸᱰ ᱨᱤᱱᱤᱡ ᱛᱟᱦᱮᱱᱤᱡ ᱠᱚᱲᱟ ᱠᱟᱱᱟᱭ᱾ ᱟᱨ ᱱᱩᱭ ᱯᱮ ᱧᱮᱞᱮ ᱠᱟᱱ, ᱱᱩᱭ ᱫᱚ ᱟᱡ ᱨᱮᱱ ᱣᱟᱭᱤᱯ ᱠᱟᱱᱟᱭ ᱚᱱᱤᱛᱟ ᱢᱟᱹᱡᱷᱤ ᱵᱮᱥᱨᱟ᱾ ᱟᱨ ᱱᱩᱭ ᱦᱚᱸ ᱟᱡ ᱨᱮᱱ ᱣᱟᱭᱤᱯ ᱠᱟᱱᱟᱭ, ᱧᱮᱞᱮ ᱯᱮ᱾ ᱤᱱᱟᱹ ᱠᱟᱛᱮ ᱱᱩᱠᱤᱱ ᱠᱤᱱ ᱯᱷᱳᱴᱳ ᱠᱟᱱᱟ ᱢᱤᱫ ᱛᱮᱜᱮ᱾ ᱟᱨ ᱥᱟᱶᱛᱮ ᱵᱟᱨᱭᱟ ᱜᱤᱫᱽᱨᱟᱹ ᱢᱮᱱᱟᱜ ᱠᱤᱱ ᱛᱟᱭᱟ, ᱰᱚᱴᱚᱨᱥ, ᱭᱟᱱᱤ ᱠᱤ ᱟᱧᱡᱤᱠᱟ ᱟᱨ ᱟᱱᱥᱤᱠᱟ, ᱱᱩᱭ ᱨᱮᱱ ᱡᱟᱦᱟᱸ ᱫᱚ ᱥᱟᱱᱛᱟᱞᱤ ᱵᱤᱜᱽᱜᱟᱱᱤᱠ ᱨᱮᱱ᱾ ᱟᱨ ᱱᱩᱠᱩ ᱢᱤᱫ ᱛᱮᱠᱚ ᱯᱷᱳᱴᱳ ᱠᱟᱱᱟ, ᱧᱮᱞ ᱠᱚᱯᱮ, ᱱᱩᱠᱩ ᱫᱚ ᱯᱩᱱ ᱦᱚᱲ ᱜᱮᱭᱟ ᱠᱚ, ᱧᱮᱞ ᱠᱚᱯᱮ᱾ ᱟᱨ ᱱᱩᱭ ᱫᱚᱭ ᱠᱟᱹᱢᱤᱭᱟ ᱤᱥᱨᱳ ᱵᱤᱜᱽᱜᱟᱱᱤᱠ ᱥᱮᱱᱴᱟᱨ ᱨᱮ᱾ ᱟᱨ ᱤᱥᱨᱳ ᱡᱟᱦᱟᱸ ᱫᱚ ᱩᱱᱠᱩ ᱵᱤᱜᱽᱜᱟᱱᱤᱠ ᱥᱟᱶᱛᱮ ᱦᱚᱸᱭ ᱯᱷᱳᱴᱳ ᱠᱟᱱᱟ, ᱧᱮᱞ ᱫᱟᱲᱮᱭᱟᱜ ᱠᱟᱱ ᱜᱮᱭᱟ ᱯᱮ᱾ ᱤᱱᱟᱹ ᱠᱟᱛᱮ ᱵᱚᱱ ᱧᱮᱞᱟ ᱱᱤᱛᱚᱜ ᱫᱚ ᱪᱮᱫ ᱞᱮᱠᱟ ᱟᱹᱪᱩᱨ ᱵᱟᱲᱟᱭ ᱠᱟᱱᱟ ᱡᱟᱦᱟᱸ ᱫᱚ ᱪᱟᱸᱫᱳ᱾ ᱛᱚᱵᱮ ᱵᱚᱭᱦᱟ ᱠᱚ, ᱡᱟᱦᱟᱸ ᱫᱚ ᱪᱚᱱᱫᱨᱚᱭᱟᱱ 3 ᱦᱚᱸᱜᱼᱚᱭ ᱟᱹᱪᱩᱨ ᱵᱟᱲᱟᱭ ᱠᱟᱱᱟ ᱜᱚᱴᱟ ᱧᱤᱫᱟᱹ ᱪᱟᱸᱫᱳ ᱵᱮᱲᱦᱟᱭ ᱛᱮ᱾ ᱟᱨ ᱱᱚᱰᱮ ᱫᱚ ᱯᱷᱮᱰᱚᱜ, ᱱᱚᱰᱮ ᱵᱚᱱ ᱧᱮᱞ ᱧᱟᱢ ᱫᱟᱲᱮᱭᱟᱜ ᱠᱟᱱᱟ, "Feel proud to be a Santhal, great inspiration for the community, congratulation to ISRO, congratulation to Santh scientist, Shiv Shankar Besra of Jharkhand, Bokaro, who is also a part of Chandrayaan 3 is successful landing on moon. ᱱᱚᱰᱮ ᱠᱚ ᱢᱮᱱᱫᱟ ᱡᱟᱦᱟᱸ ᱫᱚ ᱟᱹᱰᱤ ᱢᱚᱡᱽ ᱛᱮᱜᱮ ᱯᱷᱮᱰ ᱟᱠᱟᱱᱟ, ᱡᱟᱦᱟᱸ ᱫᱚ ᱪᱚᱱᱫᱨᱚᱭᱟᱱ 3 ᱪᱟᱸᱫᱳ ᱢᱟᱢᱟ ᱴᱷᱮᱡ᱾ ᱟᱨ ᱱᱚᱰᱮ ᱠᱚ ᱧᱮᱞ ᱮᱫᱟ ᱵᱚᱞᱮ ᱠᱚᱢᱯᱤᱭᱩᱴᱟᱨ ᱰᱮᱥᱠ ᱨᱮ, ᱥᱩᱯᱟᱨ ᱠᱚᱢᱯᱤᱭᱩᱴᱟᱨ ᱨᱮᱠᱚ ᱧᱮᱞ ᱮᱫᱟ ᱱᱚᱰᱮ ᱯᱷᱮᱰ ᱛᱤᱭᱟᱹᱜ ᱠᱮᱫᱟᱭ ᱥᱮ ᱵᱟᱭ ᱛᱤᱭᱟᱹᱜ ᱠᱮᱫᱟᱭ, ᱱᱚᱜᱼᱚ ᱱᱚᱝᱠᱟ ᱠᱚ ᱧᱮᱞ ᱮᱫᱟ᱾ ᱟᱹᱰᱤ ᱢᱚᱡᱽ ᱟᱨ ᱟᱹᱰᱤ ᱱᱟᱯᱟᱭ, ᱟᱹᱰᱤ ᱨᱟᱹᱥᱠᱟᱹ ᱨᱮᱱᱟᱜ ᱠᱟᱛᱷᱟ ᱠᱟᱱ ᱜᱮᱭᱟ᱾ ᱟᱨ ᱦᱚᱸᱜᱼᱚ ᱱᱚᱣᱟ ᱦᱚᱸ ᱯᱮᱯᱟᱨ ᱦᱚᱸᱯᱮ ᱧᱮᱞ ᱫᱟᱲᱮᱭᱟᱜ ᱜᱮᱭᱟ, ᱡᱟᱦᱟᱸ ᱫᱚ ᱰᱤᱵᱨᱤ ᱠᱤ ᱨᱳᱥᱱᱤ ᱢᱮ ᱯᱟᱲᱦᱮ ᱥᱤᱵ ᱥᱚᱝᱠᱚᱨ ᱠᱟ ᱪᱚᱱᱫᱨᱚᱭᱟᱱ 3 ᱢᱮ ᱭᱳᱜᱽᱫᱟᱱ᱾ ᱛᱚ ᱱᱚᱰᱮ ᱠᱚ ᱚᱞ ᱠᱟᱫᱟ, ᱟᱨ ᱱᱚᱣᱟ ᱯᱚᱡᱽ ᱠᱟᱛᱮ ᱟᱯᱮ ᱯᱟᱲᱦᱟᱣ ᱫᱟᱲᱮᱭᱟᱜ ᱯᱮ ᱯᱩᱨᱟᱹ ᱟᱨ ᱧᱮᱞ ᱯᱮ ᱟᱯᱮ᱾ ᱱᱚᱣᱟ ᱫᱚ ᱟᱹᱰᱤ ᱢᱚᱡᱽ ᱟᱨ ᱟᱹᱰᱤ ᱱᱟᱯᱟᱭ ᱠᱟᱱ ᱜᱮᱭᱟ᱾ ᱱᱚᱝᱠᱟ ᱜᱮ ᱡᱮᱢᱚᱱ ᱟᱵᱚ ᱥᱟᱱᱛᱟᱲ ᱦᱚᱯᱚᱱ ᱨᱮᱦᱚᱸ ᱡᱩᱱᱩᱱ ᱛᱟᱦᱮᱱ ᱡᱟᱹᱨᱩᱲ ᱠᱟᱱᱟ᱾